ᱛᱮᱢ ᱪᱟᱞᱟᱜ ᱠᱟᱱᱟ? ᱫᱟᱬᱟᱱᱤᱧ ᱪᱟᱞᱟᱜ ᱠᱟᱱᱟ᱾ ᱫᱟᱬᱟᱱ? ᱦᱳᱭ᱾ ᱟᱨ ᱠᱩᱲᱤ ᱜᱤᱫᱽᱨᱟᱹ ᱦᱩᱭ ᱠᱟᱛᱮ ᱱᱮᱛᱟᱨ ᱢᱟ ᱡᱮ ᱮᱴᱠᱮᱴᱚᱬᱮ, ᱚᱠᱟ ᱠᱚᱨᱮ ᱚᱠᱚᱭ ᱠᱚᱠᱚ ᱧᱟᱢ ᱢᱮᱭᱟ, ᱛᱤᱱᱟᱹᱜ ᱮᱴᱠᱮᱴᱚᱬᱮ ᱞᱟᱹᱭ ᱢᱮᱥᱮ᱾ ᱟᱞᱚᱢ ᱤᱧ ᱫᱚ ᱫᱚᱢᱮ ᱫᱟᱬᱟᱱ ᱥᱟᱱᱟᱧ ᱠᱟᱱᱟ᱾ ᱟᱢᱟᱜ ᱠᱟᱛᱷᱟ ᱜᱮ ᱵᱟᱢ ᱟᱸᱡᱚᱢ ᱛᱤᱧ ᱫᱚ ᱢᱟᱥᱮ᱾ ᱦᱟᱨᱟ ᱛᱚᱨᱟ ᱠᱩᱲᱤ ᱜᱤᱫᱽᱨᱟᱹ ᱱᱚᱝᱠᱟᱢ ᱫᱟᱬᱟᱱ ᱠᱷᱟᱱ ᱦᱩᱭᱩᱜᱼᱟ? ᱤᱧ ᱫᱚ ᱵᱟᱹᱧ ᱪᱤᱠᱟᱹᱜ ᱫᱚ, ᱤᱧ ᱫᱚᱧ ᱪᱟᱞᱟᱜ ᱠᱟᱱᱟ᱾ ᱴᱷᱤᱠ ᱜᱮᱭᱟ ᱛᱚᱵᱮ᱾ ᱛᱮ ᱦᱤᱡᱩᱜᱼᱟ ᱥᱮ ᱵᱟᱝ, ᱤᱧ ᱫᱚ ᱪᱤᱱᱛᱟ ᱜᱤᱧ ᱵᱩᱡᱷᱟᱹᱣ ᱪᱟᱵᱟ ᱠᱮᱜᱼᱟ᱾ ᱟᱢ ᱫᱚᱢ ᱫᱩᱲᱩᱵ ᱟᱠᱟᱱᱟ ᱵᱟᱝ? ᱫᱩᱲᱩᱵ ᱟᱠᱟᱱ ᱵᱟ ᱪᱮᱛᱟᱹᱧ, ᱟᱢ ᱩᱱᱟᱹᱜ ᱜᱷᱟᱹᱲᱤᱡ ᱯᱚᱨᱮᱢ ᱦᱤᱡᱩᱜ ᱠᱟᱱᱟ, ᱢᱟᱥᱮ ᱧᱮᱞ ᱢᱮ ᱟᱢ ᱜᱮ᱾ ᱟᱫᱚ ᱤᱧ ᱟᱭᱳ ᱵᱟᱭ ᱟᱲᱟᱜ ᱤᱧ ᱠᱟᱱ ᱛᱟᱦᱮᱱ, ᱢᱮᱛᱟᱹᱧ ᱠᱟᱱᱟ ᱟᱞᱚᱢ ᱪᱟᱞᱟᱜᱼᱟ᱾ ᱟᱨ ᱛᱟ ᱢᱟᱱᱮ ᱟᱢ ᱫᱚ ᱪᱮᱫ ᱟᱢ ᱟᱭᱳᱢ ᱞᱟᱹᱭ ᱦᱚᱴᱚ ᱟᱠᱟᱫᱮᱭᱟ ᱤᱧ ᱫᱚ ᱧᱟᱯᱟᱢᱚᱜ ᱤᱧ ᱪᱟᱞᱟᱜ ᱠᱟᱱᱟ ᱢᱮᱱᱛᱮ? ᱚᱱᱟ ᱠᱟᱛᱷᱟ ᱫᱚ ᱵᱟᱝᱟ, ᱤᱧ ᱫᱚ ᱫᱟᱬᱟᱱ ᱢᱮᱱᱛᱮᱧ ᱩᱰᱩᱠᱚᱜ ᱠᱟᱱ ᱛᱟᱦᱮᱱ ᱫᱚ᱾ ᱚ ᱦᱚᱸ, ᱫᱟᱬᱟᱱ ᱢᱮᱱᱛᱮᱢ ᱩᱰᱩᱠᱚᱜ ᱠᱟᱱᱟ ᱵᱟ? ᱦᱳᱭ, ᱟᱫᱚ ᱫᱟᱬᱟᱱ ᱵᱟᱭ ᱦᱮᱡ ᱦᱚᱪᱚᱣᱟᱹᱧ ᱠᱟᱱ ᱛᱟᱦᱮᱱ᱾ ᱟᱪᱪᱷᱟ, ᱞᱟᱹᱭ ᱢᱮᱥᱮ, ᱟᱢ ᱟᱭᱳ ᱫᱚ ᱪᱮᱫ ᱥᱟᱨᱟ ᱫᱤᱱ ᱜᱮ ᱚᱲᱟᱜ ᱵᱷᱤᱛᱨᱤ ᱨᱮ ᱪᱟᱹᱵᱤ ᱠᱩᱞᱩᱯ ᱵᱟᱭ ᱠᱟᱢ ᱠᱟᱱᱟᱭ ᱛᱮ? ᱚᱱᱠᱟ ᱫᱚ ᱵᱟᱝᱟ, ᱫᱤᱱ ᱥᱟᱨᱟᱭ ᱜᱟᱭᱤᱰ ᱤᱧᱟ᱾ ᱚ, ᱫᱤᱱ ᱥᱟᱨᱟᱭ ᱜᱟᱭᱤᱰ ᱢᱮᱭᱟ ᱵᱟᱝ? ᱦᱳᱭ᱾ ᱚᱦᱚ, ᱚᱱᱟ ᱠᱷᱟᱹᱛᱤᱨ ᱜᱮ ᱟᱢ ᱫᱚ ᱡᱟᱦᱟᱸ ᱛᱤᱥᱚᱜ ᱜᱮ ᱱᱚᱜᱼᱚ ᱱᱚᱝᱠᱟ ᱧᱟᱯᱟᱢᱚᱜ ᱠᱚᱧ ᱦᱚᱦᱚᱣᱟᱢᱟ, ᱴᱷᱤᱠ ᱴᱟᱭᱤᱢ ᱨᱮᱜᱮ ᱵᱟᱢ ᱥᱮᱴᱮᱨ ᱫᱟᱲᱮᱭᱟᱜᱼᱟ᱾ ᱦᱳᱭ, ᱢᱟ ᱞᱟᱹᱭ ᱢᱮ ᱪᱮᱫ ᱠᱟᱛᱷᱟ? ᱢᱟᱱᱮ ᱱᱚᱰᱮ ᱪᱮᱫᱟᱜ ᱤᱧ ᱦᱚᱦᱚ ᱟᱠᱟᱫ ᱢᱮ ᱚᱱᱟ ᱠᱟᱛᱷᱟ ᱵᱟᱝ? ᱦᱳᱭ᱾ ᱢᱟᱱᱮ ᱠᱟᱛᱷᱟ ᱫᱚ ᱦᱩᱭᱩᱜ ᱠᱟᱱᱟ, ᱤᱧ ᱜᱟᱯᱟ ᱢᱮᱭᱟᱝ ᱠᱷᱟᱱ ᱜᱮ ᱠᱚᱞᱮᱡᱽ ᱛᱤᱧ ᱪᱟᱞᱟᱜᱼᱟ᱾ ᱦᱟᱱᱮ ᱵᱷᱩᱵᱮᱱᱥᱚᱨ ᱵᱟᱡᱟᱨ ᱨᱮᱠᱚ ᱮᱰᱢᱤᱥᱚᱱ ᱟᱠᱟᱫᱤᱧᱟ᱾ ᱵᱟᱡᱟᱨ ᱨᱮ? ᱦᱳᱭ, ᱵᱟᱡᱟᱨ ᱨᱮᱠᱚ ᱮᱰᱢᱤᱥᱚᱱ ᱟᱠᱟᱫᱤᱧᱟ᱾ ᱟᱪᱪᱷᱟ, ᱵᱟᱡᱟᱨ ᱫᱚ ᱪᱮᱫ ᱠᱚ ᱢᱮᱱᱟᱜ ᱛᱮ? ᱭᱟ, ᱪᱮᱫ ᱠᱚ ᱢᱮᱱᱟᱜᱼᱟ ᱵᱟᱡᱟᱨ ᱨᱮ? ᱪᱮᱫ ᱢᱮᱱᱟᱜᱼᱟ ᱵᱟᱢ ᱵᱟᱲᱟᱭᱟ? ᱟᱢ ᱢᱟ ᱟᱹᱛᱩ ᱫᱤᱥᱚᱢ ᱨᱮᱜᱮ ᱠᱩᱭ ᱨᱚᱴᱮ ᱠᱟᱛᱷᱟ, ᱥᱟᱞᱟ ᱟᱹᱛᱩ ᱫᱤᱥᱚᱢ ᱨᱮᱢ ᱛᱟᱦᱮᱱᱟ, ᱵᱟᱡᱟᱨ ᱠᱟᱛᱷᱟ ᱪᱮᱫ ᱮᱢ ᱵᱟᱲᱟᱭᱟ ᱢᱟᱥᱮ? ᱵᱟᱡᱟᱨ ᱨᱮᱫᱚ ᱫᱚᱠᱟᱱ ᱠᱚ ᱢᱮᱱᱟᱜ ᱟᱠᱟᱜᱼᱟ᱾ ᱫᱚᱠᱟᱱ ᱠᱚ ᱢᱮᱱᱟᱜᱼᱟ, ᱢᱟᱨᱟᱝ ᱢᱟᱨᱟᱝ ᱵᱤᱞᱰᱤᱝ ᱠᱚᱴᱷᱟ ᱠᱚ ᱢᱮᱱᱟᱜᱼᱟ᱾ ᱚᱸᱰᱮ ᱫᱚ ᱥᱤᱠᱠᱷᱤᱛᱟᱱ ᱦᱚᱲ ᱠᱚᱠᱚ ᱛᱟᱦᱮᱱᱟ ᱵᱟᱡᱟᱨ ᱨᱮᱫᱚ, ᱵᱩᱡᱷᱟᱹᱣ? ᱚ ᱦᱚᱸ, ᱦᱚᱲ ᱠᱚ ᱛᱟᱦᱮᱱᱟ ᱵᱟ? ᱦᱳᱭ᱾ ᱤᱧ ᱫᱩᱧ ᱢᱮᱱᱟ ᱯᱟᱪᱷᱮ ᱮᱠᱷᱮᱱ ᱚᱲᱟᱜ ᱠᱚᱜᱮ ᱛᱟᱦᱮᱱᱟ᱾ ᱮᱠᱷᱮᱱ ᱚᱲᱟᱜ ᱫᱚ ᱵᱟᱝᱟ᱾ ᱟᱫᱚ ᱤᱧ ᱜᱟᱯᱟ ᱢᱮᱭᱟᱝ ᱤᱧ ᱨᱩᱣᱟᱹᱲ ᱞᱟᱹᱜᱤᱫ᱾ ᱟᱢ ᱡᱩᱫᱤ ᱵᱟᱹᱧ ᱞᱟᱹᱭ ᱦᱚᱴᱚ ᱟᱢᱟ, ᱮᱱᱠᱷᱟᱱ ᱢᱟ ᱠᱟᱛᱷᱟ ᱴᱟ ᱠᱷᱟᱨᱟᱯᱚᱜᱼᱟ ᱥᱮ᱾ ᱤᱧ ᱦᱚᱸ ᱤᱫᱤ ᱛᱚᱨᱟᱧ ᱢᱮᱥᱮ, ᱠᱷᱟᱹᱞᱤ ᱫᱤᱱ ᱜᱮ ᱚᱲᱟᱜ ᱨᱮ ᱢᱮᱨᱚᱢ ᱠᱚ ᱜᱩᱯᱤ ᱦᱚᱪᱚᱧ ᱠᱟᱱᱟ᱾ ᱟᱢ ᱦᱚᱸᱢ ᱪᱟᱞᱟᱜᱼᱟ ᱠᱚᱞᱮᱡᱽ? ᱦᱳᱭ᱾ ᱟᱢ ᱫᱚ ᱟᱞᱚᱣᱟ ᱛᱟᱢᱟ᱾ ᱚᱸᱰᱮ ᱪᱟᱞᱟᱣ ᱠᱟᱛᱮ ᱟᱢ ᱫᱚ ᱪᱮᱫ ᱮᱢ ᱪᱤᱠᱟᱹᱭᱟ ᱢᱟᱥᱮ? ᱚᱸᱰᱮ ᱪᱟᱞᱟᱣ ᱠᱟᱛᱮ ᱞᱟᱝ ᱫᱩᱞᱟᱹᱲ ᱫᱩᱯᱞᱟᱹᱲᱟ᱾ ᱮᱭᱟ, ᱚᱱᱟ ᱫᱚ ᱫᱩᱞᱟᱹᱲ ᱫᱩᱯᱞᱟᱹᱲ ᱨᱮᱱᱟᱜ ᱡᱟᱭᱜᱟ ᱫᱚ ᱵᱟᱝ ᱠᱟᱱᱟ, ᱚᱸᱰᱮ ᱫᱚ ᱚᱞᱚᱜ ᱨᱮᱱᱟᱜ ᱡᱟᱭᱜᱟ ᱠᱟᱱᱟ᱾ ᱦᱳᱭ, ᱟᱫᱚ ᱤᱧ ᱦᱚᱸᱧ ᱚᱞᱚᱜᱼᱟ᱾ ᱮᱭᱟ, ᱟᱢ ᱢᱟ ᱛᱤᱥ ᱨᱮᱦᱚᱸ ᱚᱞᱚᱜ ᱜᱮ ᱵᱟᱹᱧ ᱧᱮᱞ ᱟᱠᱟᱫ ᱢᱮᱭᱟ᱾ ᱟᱢ ᱫᱚ ᱚᱸᱰᱮ ᱫᱚ ᱰᱟᱭᱨᱮᱠᱴ ᱠᱚᱞᱮᱡᱽ ᱨᱮᱫᱚ ᱪᱮᱫ ᱮᱢ ᱚᱞᱚᱜᱼᱟ ᱢᱟᱥᱮ? ᱮᱱ ᱨᱮᱦᱚᱸ ᱚᱱᱟ don't ᱠᱚᱧ ᱥᱟᱵ ᱵᱟᱲᱟᱭᱟ᱾ ᱭᱟ, don't ᱠᱚᱫᱚ ᱚᱸᱰᱮ ᱫᱚ ᱵᱟᱭ ᱜᱟᱱᱚᱜᱼᱟ, ᱟᱢ ᱫᱚ ᱵᱟᱢ ᱥᱟᱵ ᱫᱟᱲᱮᱭᱟᱜᱼᱟ, ᱵᱩᱡᱷᱟᱹᱣ ᱥᱮ᱾ ᱟᱢ ᱫᱚ ᱟᱹᱛᱩ ᱫᱤᱥᱚᱢ ᱨᱮᱢ ᱦᱟᱨᱟ ᱟᱠᱟᱱᱟ, ᱚᱞᱚᱜ ᱯᱟᱲᱦᱟᱣ ᱵᱟᱢ ᱵᱟᱲᱟᱭᱟ, ᱤᱧ ᱫᱚ ᱥᱟᱨᱟᱫᱤᱱ ᱚᱱᱮ ᱥᱠᱩᱞ ᱠᱚᱠᱚ ᱵᱷᱮᱡᱟᱧ ᱛᱟᱦᱮᱱ᱾ ᱟᱞᱮ ᱫᱚ ᱤᱧ ᱵᱟᱵᱟ ᱛᱟᱠᱚ ᱢᱟᱲᱟᱝ ᱠᱷᱚᱱ ᱦᱚᱸ ᱚᱞᱚᱜ ᱥᱤᱠᱷᱛᱟᱱ ᱦᱚᱲ ᱠᱟᱱᱟ ᱠᱚ᱾ ᱚᱱᱟ ᱠᱷᱟᱹᱛᱤᱨ ᱤᱧ ᱫᱚ ᱚᱞ ᱯᱟᱲᱦᱟᱣ ᱦᱚᱪᱚ ᱠᱤᱫᱤᱧᱟ ᱠᱚ, ᱱᱤᱛᱚᱜ ᱫᱚ ᱵᱟᱡᱟᱨ ᱨᱮᱠᱚ ᱵᱷᱮᱡᱟᱧ ᱠᱟᱱᱟ, ᱵᱩᱡᱷᱟᱹᱣ ᱠᱮᱜ ᱟᱢ ᱥᱮ? ᱦᱳᱭ᱾ ᱟᱨ ᱟᱸᱡᱚᱢ ᱢᱮ, ᱱᱮᱛᱟᱨ ᱫᱚ ᱱᱟᱦᱟᱜ ᱤᱧ ᱫᱚ ᱢᱤᱫ ᱥᱮᱨᱢᱟ ᱨᱮ ᱢᱤᱫ ᱫᱷᱟᱣ ᱤᱧ ᱦᱤᱡᱩᱜᱼᱟ᱾ ᱟᱨ ᱚᱱᱟ ᱠᱷᱟᱹᱛᱤᱨ ᱤᱧ ᱢᱮᱱᱮᱫ ᱛᱟᱦᱮᱱ, ᱟᱢ ᱪᱮᱫ ᱤᱧᱤᱡ ᱠᱟᱛᱮᱢ ᱛᱟᱦᱮᱱᱟ ᱛᱚ ᱱᱟᱦᱟᱜ? ᱦᱚᱸ, ᱤᱧ ᱢᱟ ᱤᱧᱤᱡ ᱠᱟᱛᱮ ᱜᱤᱧ ᱛᱟᱦᱮᱱᱟ᱾ ᱭᱟ, ᱟᱢᱤᱡ ᱠᱟᱛᱮᱱ ᱫᱚ ᱵᱟᱝᱟ, ᱤᱧᱤᱡ ᱫᱩᱞᱟᱹᱲᱤᱭᱟᱹ ᱠᱟᱛᱮᱢ ᱛᱟᱦᱮᱱᱟ ᱛᱚ? ᱦᱚᱸ, ᱤᱧ ᱢᱟᱧ ᱛᱟᱦᱮᱱ ᱜᱮᱭᱟ, ᱟᱫᱚ ᱚᱠᱟ ᱥᱮᱱ ᱱᱟᱦᱟᱜ ᱤᱧ ᱪᱟᱞᱟᱜ ᱛᱮ? ᱵᱟᱝᱟ, ᱤᱧᱟᱹᱜ ᱢᱮᱱ ᱨᱮᱱᱟᱜ ᱠᱟᱨᱚᱱᱴᱟ ᱵᱟᱢ ᱵᱩᱡᱷᱟᱹᱣ ᱫᱟᱲᱮᱭᱟᱫᱟ᱾ ᱤᱧ ᱫᱩᱧ ᱢᱮᱱᱮᱜᱼᱟ, ᱱᱮᱛᱟᱨ ᱫᱚ ᱯᱷᱩᱴᱟᱹᱣ ᱵᱟᱦᱟ ᱨᱮᱫᱚ ᱟᱹᱰᱤᱜᱟᱱ ᱵᱷᱟᱶᱟᱨ ᱠᱚ ᱟᱵᱚᱜ ᱠᱟᱱᱟ᱾ ᱦᱳᱭ᱾ ᱚᱱᱟ ᱠᱷᱟᱹᱛᱤᱨᱤᱧ ᱢᱮᱱᱮᱜᱼᱟ, ᱟᱢᱟᱜ ᱚᱱᱟ ᱯᱷᱩᱴᱟᱹᱣ ᱵᱟᱦᱟ ᱥᱚ ᱥᱚᱸᱫᱷᱟᱲ ᱥᱚ ᱛᱮ ᱮᱴᱟᱜ ᱩᱜᱽᱨᱩ ᱵᱷᱟᱶᱟᱨ ᱠᱚ ᱵᱟᱠᱚ ᱟᱵᱚᱜᱼᱟ ᱛᱚ? ᱟᱨᱮ, ᱪᱮᱫ ᱥᱚ ᱥᱚᱸᱫᱷᱟᱲ ᱛᱮᱫ ᱠᱚᱢ ᱞᱟᱹᱭᱟ ᱢᱟᱥᱮ? ᱫᱤᱱ ᱜᱮ ᱤᱧ ᱢᱮᱨᱚᱢ ᱜᱩᱯᱤ ᱛᱮ ᱰᱷᱟᱱ ᱰᱷᱟᱱᱤᱧ ᱥᱚ ᱠᱟᱱᱟ᱾ ᱭᱟ, ᱚᱱᱟ ᱰᱷᱟᱱ ᱰᱷᱟᱱ ᱥᱚ ᱫᱚ ᱵᱟᱝ ᱜᱮ᱾ ᱟᱫᱚ? ᱢᱟᱱᱮ, ᱟᱢᱟᱜ ᱱᱚᱜᱼᱚᱭ ᱡᱚ ᱡᱩᱣᱟᱹᱱ ᱯᱩᱦᱩ ᱯᱚᱦᱟᱞ ᱦᱚᱲᱢᱚ ᱯᱩᱨᱟᱹ ᱵᱟᱞᱮ ᱥᱟᱠᱟᱢ ᱞᱮᱠᱟ ᱞᱮᱜᱮᱡ ᱞᱮᱜᱮᱡ ᱵᱟᱝ ᱦᱟᱨᱟ ᱟᱠᱟᱱᱟ᱾ ᱟᱢ ᱮᱴᱟᱜ ᱠᱚᱲᱟ ᱠᱚ ᱵᱟᱠᱚ ᱱᱚᱡᱚᱨᱟᱢᱟ ᱛᱚ? ᱟᱨ ᱮᱴᱟᱜ ᱠᱚᱨᱮ ᱵᱟᱢ ᱡᱟᱶᱟᱭ ᱵᱟᱹᱜᱤᱭᱟᱹᱧᱟ ᱛᱚ? ᱵᱟᱝ ᱜᱮ᱾ ᱵᱟᱝᱟ ᱛᱚ? ᱵᱟᱝ᱾ ᱚᱱᱟ ᱠᱟᱛᱷᱟ ᱜᱮ ᱤᱧ ᱫᱩᱧ ᱠᱩᱞᱤ ᱢᱮᱭᱟ, ᱟᱢ ᱢᱟ ᱮᱴᱟᱜᱟᱜ ᱜᱮᱢ ᱵᱩᱡᱷᱟᱹᱣ ᱫᱚ᱾ ᱦᱳᱭ, ᱟᱞᱚᱢ ᱵᱩᱡᱷᱟᱹᱣ, ᱤᱧ ᱵᱩᱡᱷᱟᱹᱣ ᱠᱮᱜᱼᱟ᱾ ᱟᱨ ᱟᱢ 5 ᱥᱮᱨᱢᱟ ᱯᱚᱨᱮᱢ ᱦᱤᱡᱩᱜ ᱨᱮᱦᱚᱸ ᱤᱧ ᱫᱚ ᱟᱢᱤᱡ ᱠᱟᱛᱮ ᱜᱤᱧ ᱛᱟᱦᱮᱱᱟ᱾ ᱟᱸᱡᱚᱢ ᱢᱮ, ᱤᱧ ᱟᱨ ᱦᱟᱸᱜ ᱯᱟᱱᱛᱮᱧᱟ, ᱤᱧ ᱫᱩᱧ ᱪᱟᱞᱟᱜ ᱠᱟᱱᱟ, ᱦᱮᱸ ᱥᱮ? ᱩᱱᱟᱹᱜ ᱞᱚᱜᱚᱱᱮᱢ ᱪᱟᱞᱟᱜᱼᱟ? ᱦᱳᱭ, ᱩᱱᱟᱹᱜ ᱞᱚᱜᱚᱱ ᱜᱤᱧ ᱪᱟᱞᱟᱜᱼᱟ᱾ ᱦᱳᱭ, ᱛᱚᱵᱮ ᱥᱮᱱᱚᱜ ᱢᱮ᱾ ᱨᱟᱠᱟᱵ ᱪᱟᱸᱫᱚ ᱦᱚᱸᱭ ᱦᱟᱹᱥᱩᱨ ᱮᱱᱟ, ᱦᱟᱹᱥᱩᱨ ᱠᱟᱛᱮᱱ ᱥᱤᱸᱜᱟᱹᱲ ᱦᱚᱸ ᱥᱮᱴᱮᱨ ᱮᱱᱟ᱾ ᱟᱨ ᱧᱮᱞ ᱧᱮᱞ ᱠᱟᱛᱮᱱᱮᱢ ᱪᱟᱞᱟᱜᱼᱟ, ᱪᱮᱫᱟᱜ ᱥᱮ ᱡᱩᱜᱽ ᱠᱷᱟᱨᱟᱯ ᱜᱮᱭᱟ᱾ ᱦᱳᱭ ᱛᱚᱵᱮ᱾ No, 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 no. ᱟᱢ ᱨᱳᱰ ᱴᱷᱚᱱᱴᱮ ᱱᱚᱰᱮ ᱫᱚ ᱪᱮᱫ ᱮᱢ ᱪᱤᱠᱟᱹᱭᱮᱫᱼᱟ? ᱱᱚᱝᱠᱟ ᱪᱮᱫ ᱮᱢ ᱜᱷᱮᱨᱟᱣ ᱠᱟᱫᱤᱧᱟ? ᱠᱷᱩᱜ ᱧᱮᱞᱛᱮ ᱯᱟᱞᱮ ᱴᱤᱵᱤ ᱯᱮᱥᱮᱱᱴ ᱞᱮᱠᱟᱢ ᱵᱩᱡᱷᱟᱹᱧ ᱠᱟᱱᱟ᱾ ᱴᱤᱵᱤ ᱯᱮᱥᱮᱱᱴ ᱠᱚᱫᱚ ᱵᱟᱝ ᱠᱟᱹᱱᱟᱹᱧ᱾ ᱱᱩᱭ ᱨᱚᱦᱚᱲ ᱴᱷᱚᱱᱴᱮ ᱫᱚ ᱛᱮᱦᱮᱧ ᱟᱢᱮ ᱡᱚᱢ ᱢᱮ ᱞᱟᱹᱜᱤᱫ ᱟᱭ, ᱚᱠᱟ ᱞᱮᱠᱟᱢ ᱢᱚᱱᱮ ᱠᱟᱫᱮᱭᱟ? ᱱᱚᱣᱟ ᱴᱷᱚᱲᱮᱝ ᱡᱟᱝ ᱡᱚᱢ ᱡᱚᱢ ᱛᱮ ᱛᱟᱜᱽᱲᱟ ᱪᱟᱵᱟ ᱟᱠᱟᱱᱟᱹᱧ, ᱚᱱᱟ ᱠᱷᱟᱹᱛᱤᱨ ᱛᱮᱦᱮᱧ ᱟᱢᱤᱧ ᱱᱚᱰᱮᱧ ᱜᱷᱮᱨᱟᱣ ᱠᱟᱜ ᱢᱮᱭᱟ᱾ ᱪᱮᱫ ᱴᱷᱚᱲᱮᱝ ᱡᱚᱢ ᱛᱮ ᱚᱱᱠᱟ ᱠᱮᱴᱮᱡ ᱮᱢ ᱵᱩᱡᱷᱟᱹᱣᱮᱫᱼᱟ? ᱟᱢ ᱵᱟᱰᱟᱭ ᱥᱟᱱᱟᱭᱮᱫ ᱢᱮᱭᱟ ᱪᱮᱫ ᱴᱷᱚᱲᱮᱝ ᱡᱚᱢ ᱛᱮ ᱤᱧ ᱚᱱᱠᱟ ᱠᱮᱴᱮᱡ ᱢᱮᱴᱮᱡ ᱤᱧ ᱵᱩᱡᱷᱟᱹᱣᱮᱫᱼᱟ? ᱚᱱᱟ ᱜᱮᱛᱚ ᱤᱧ ᱫᱚ ᱪᱷᱟᱹᱰᱩᱭ ᱢᱮᱨᱚᱢᱟᱜ ᱴᱷᱚᱲᱮᱝ ᱡᱚᱢ ᱛᱮ ᱱᱚᱝᱠᱟ ᱫᱟᱲᱮ ᱫᱩᱧ ᱵᱩᱡᱷᱟᱹᱣᱮᱫᱼᱟ᱾ ᱪᱷᱟᱹᱰᱩᱭ ᱢᱮᱨᱚᱢᱟᱜ ᱴᱷᱚᱲᱮᱝ ᱡᱚᱢ ᱛᱮᱢ ᱵᱩᱡᱷᱟᱹᱣᱮᱫᱼᱟ ᱚᱱᱠᱟ? ᱪᱷᱟᱹᱰᱩᱭ ᱢᱮᱨᱚᱢᱟᱜ ᱴᱷᱚᱲᱮᱝ ᱡᱚᱢ ᱛᱮ᱾ ᱟᱫᱚ ᱱᱚᱰᱮ ᱫᱚ ᱪᱮᱫ ᱚᱱᱠᱟᱢ ᱜᱟᱸᱰᱮ ᱵᱟᱲᱟᱜ ᱠᱟᱱᱟ? ᱪᱮᱫᱟᱜ ᱤᱧ ᱜᱟᱸᱰᱮᱜ ᱠᱟᱱᱟ, ᱚᱱᱟ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ? ᱟᱢᱟᱜ ᱱᱚᱣᱟ ᱡᱩᱣᱟᱹᱱ ᱦᱚᱲᱢᱚ ᱯᱷᱩᱴᱟᱹᱣ ᱵᱟᱦᱟ ᱨᱮᱱᱟᱜ ᱥᱚ ᱥᱚᱸᱫᱷᱟᱲ ᱥᱚ ᱛᱮᱜᱮ ᱱᱩᱭ ᱨᱚᱦᱚᱲ ᱴᱷᱚᱱᱴᱮ ᱵᱷᱟᱶᱟᱨ ᱫᱚᱭ ᱩᱰᱟᱹᱣ ᱦᱮᱡ ᱟᱠᱟᱱᱟᱭ ᱟᱵᱚᱜ ᱵᱟᱠᱷᱨᱟ᱾ ᱟᱫᱚ ᱱᱚᱰᱮ ᱫᱚ ᱪᱮᱫ ᱮᱢ ᱥᱟᱞᱟ ᱦᱟᱱᱛᱮ ᱵᱟᱢ ᱩᱰᱟᱹᱜ ᱠᱟᱱᱟ? ᱮᱴᱟᱜ ᱥᱮᱱ ᱩᱰᱟᱹᱣ ᱮ ᱢᱤᱛᱟᱹᱧ ᱠᱟᱱᱟᱭ᱾ ᱟᱢ ᱵᱟᱢ ᱴᱷᱤᱠᱟᱹ ᱠᱟᱫᱮᱭᱟ ᱱᱩᱭ ᱨᱚᱦᱚᱲ ᱴᱷᱚᱱᱴᱮ ᱫᱚ ᱛᱤᱱᱟᱹᱜ ᱮ ᱵᱚᱛᱚᱨᱟᱱᱟᱭ ᱢᱮᱱᱛᱮ᱾ ᱟᱹᱰᱤ ᱡᱳᱨᱤᱧ ᱰᱮᱧᱡᱚᱨᱟ ᱤᱧ ᱫᱚ᱾ ᱛᱮᱦᱮᱧ ᱫᱚ ᱟᱢᱟᱜ ᱡᱩᱣᱟᱹᱱ ᱦᱚᱲᱢᱚ ᱨᱮᱱᱟᱜ ᱱᱚᱣᱟ ᱱᱟᱥᱮᱱᱟᱜ ᱨᱟᱥᱟ ᱫᱚ ᱠᱟᱹᱴᱤᱡ ᱤᱧ ᱪᱮᱯᱮᱡ ᱧᱚᱜ ᱛᱟᱢᱟ᱾ ᱪᱟᱞᱟᱣᱮᱱ ᱜᱮᱭᱟᱢ ᱛᱚ, ᱦᱟᱯᱤᱧ ᱠᱩᱫᱟᱹᱭᱮᱫ ᱢᱮᱭᱟ, ᱛᱤᱱᱟᱹᱜ ᱥᱟᱺᱜᱤᱧᱮᱢ ᱫᱟᱹᱲᱮᱜᱼᱟ᱾ ᱱᱩᱭ ᱯᱟᱜᱽᱞᱟ ᱵᱷᱟᱶᱟᱨ, ᱨᱚᱦᱚᱲ ᱴᱷᱚᱱᱴᱮ ᱵᱷᱟᱶᱟᱨ ᱫᱚ ᱵᱟᱭ ᱵᱟᱹᱜᱤᱭᱟᱢᱟᱭ᱾ ᱠᱷᱩᱜ ᱧᱮᱞᱛᱮ ᱟᱞᱚᱢ ᱵᱷᱟᱹᱵᱤᱭᱟ ᱴᱤᱵᱤ ᱯᱮᱥᱮᱱᱴ ᱠᱟᱹᱱᱟᱹᱧ ᱢᱮᱱᱛᱮ᱾ ᱡᱩᱞᱤ, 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 ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱢᱮ ᱮᱜᱮᱨᱮᱫ ᱢᱮᱭᱟ? ᱵᱟᱝᱟ᱾ ᱟᱫᱚ? ᱩᱱᱤ ᱴᱤᱵᱤ ᱯᱮᱥᱮᱱᱴ ᱵᱟᱞᱟᱭ ᱠᱩᱫᱟᱹᱣ ᱠᱟᱫᱤᱧᱟ᱾ ᱴᱤᱵᱤ ᱯᱮᱥᱮᱱᱴ ᱵᱟᱞᱟᱭ ᱠᱩᱫᱟᱹᱣ ᱠᱟᱫ ᱢᱮᱭᱟ? ᱦᱳᱭ, ᱦᱳᱭ᱾ ᱪᱮᱫ ᱟᱫᱚ ᱴᱤᱵᱤ ᱵᱤᱢᱟᱨ ᱵᱚᱛᱚᱨ ᱛᱮᱢ ᱫᱟᱹᱲ ᱠᱟᱜ? ᱵᱟᱝ ᱜᱮ᱾ ᱟᱫᱚ? ᱩᱱᱤ ᱤᱧᱮ ᱞᱟᱜᱟ ᱠᱟᱫᱤᱧᱟ ᱥᱮ ᱦᱟᱱᱛᱮ ᱨᱮ ᱜᱷᱮᱨᱟᱣ ᱞᱮᱫᱤᱧ ᱛᱟᱦᱮᱱᱟ᱾ ᱩᱱᱤ ᱦᱟᱱᱛᱮ ᱨᱮ ᱜᱷᱮᱨᱟᱣ ᱞᱮᱫ ᱢᱮᱭᱟ? ᱦᱳᱭ᱾ ᱚᱠᱟ ᱨᱚᱦᱚᱲ ᱴᱷᱚᱱᱴᱮ ᱡᱚᱢ ᱛᱮ ᱫᱟᱲᱮ ᱠᱚ ᱯᱩᱨᱟᱹ ᱠᱮᱴᱮᱡ ᱪᱟᱵᱟ ᱟᱠᱟᱱᱟ᱾ ᱠᱮᱴᱮᱡ ᱪᱟᱵᱟ ᱟᱠᱟᱱᱟ? ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱤᱡᱩᱜ ᱢᱮ ᱫᱮᱞᱟ, ᱦᱤᱡᱩᱜ ᱢᱮ ᱫᱮᱞᱟ᱾ ᱦᱤᱡᱩᱜ ᱢᱮ ᱫᱮᱞᱟ, ᱦᱤᱡᱩᱜ ᱢᱮ ᱫᱮᱞᱟ᱾ ᱦᱤᱡᱩᱜ ᱢᱮ ᱫᱮᱞᱟ ᱥᱮ᱾ ᱦᱳᱭ, ᱦᱤᱡᱩᱜ ᱢᱮ᱾ ᱚᱠᱟᱛᱮ, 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 ᱚᱠᱟᱛᱮ? ᱚᱠᱟᱛᱮ, ᱚᱠᱟᱛᱮ? ᱭᱟ, ᱤᱧ ᱱᱚᱰᱮ ᱢᱤᱱᱟᱹᱧᱟ, ᱤᱧ ᱱᱚᱰᱮ ᱢᱤᱱᱟᱹᱧᱟ, ᱟᱢ ᱫᱚ ᱱᱚᱰᱮ ᱟᱨᱦᱚᱸ ᱪᱮᱫ ᱭᱟ ᱦᱮᱡ ᱠᱟᱛᱮᱢ ᱯᱩᱨᱟᱹᱢ ᱵᱷᱤᱞᱟᱱ ᱜᱚᱫᱚᱜ ᱠᱟᱱᱟ ᱟᱫᱚ? ᱭᱟ, ᱵᱟᱢ ᱴᱷᱤᱠᱟᱹ ᱠᱟᱹᱫᱤᱧᱟ ᱠᱟᱠᱲᱟ, ᱢᱤᱫ ᱫᱷᱟᱨᱮᱜ ᱢᱮ ᱫᱮ᱾ ᱤᱧ ᱚᱠᱚᱭ ᱠᱟᱹᱱᱟᱹᱧ ᱵᱮᱥ ᱴᱷᱤᱠᱮᱢ ᱵᱟᱲᱟᱭᱟ ᱛᱚ? ᱚᱠᱚᱭ ᱠᱟᱱᱟᱢ ᱭᱟ ᱟᱢ ᱫᱚ? ᱨᱚᱦᱚᱲ ᱴᱷᱚᱱᱴᱮ᱾ ᱚᱦᱚ, ᱨᱚᱦᱚᱲ ᱴᱷᱚᱱᱴᱮ᱾ ᱪᱷᱟᱹᱰᱩᱭ ᱢᱮᱨᱚᱢᱟᱜ ᱡᱤᱞ ᱡᱚᱢ ᱛᱮ ᱟᱨ ᱚᱱᱟ ᱴᱷᱚᱲᱮᱝ ᱡᱟᱝ ᱡᱚᱢ ᱛᱮ ᱤᱧ ᱫᱩᱧ ᱫᱟᱲᱮ ᱪᱟᱵᱟ ᱟᱠᱟᱱᱟ᱾ ᱪᱷᱟᱹᱰᱩᱭ? ᱭᱟ, ᱢᱮᱨᱚᱢ ᱦᱚᱸᱠᱚ ᱪᱷᱟᱹᱰᱩᱭᱚᱜ ᱠᱟᱱᱟ᱾ ᱪᱮᱫ ᱠᱟᱛᱷᱟᱢ ᱞᱟᱹᱭᱟᱹᱧ ᱠᱟᱱᱟ? ᱥᱟᱞᱟ ᱯᱟᱜᱽᱞᱟᱭ ᱞᱮᱠᱟᱢ ᱵᱚᱠᱚᱨ ᱵᱚᱠᱚᱨᱚᱜ ᱠᱟᱱᱟ, ᱞᱟᱥᱴ ᱨᱮ ᱱᱩᱭ ᱡᱷᱩᱞᱤ ᱱᱟᱜ ᱨᱮᱢ ᱚᱨ ᱛᱤᱭᱟᱹᱜ ᱵᱟᱲᱟᱭ ᱠᱟᱱᱟ, ᱵᱟᱝ ᱥᱮ? ᱟᱢ ᱢᱟ ᱩᱰᱷᱟᱹ ᱫᱟᱲᱮ ᱛᱟᱢ ᱵᱟ᱾ ᱭᱟ, ᱱᱩᱭ ᱫᱚ ᱭᱟ, ᱱᱩᱭ ᱫᱚ ᱤᱧᱤᱡ ᱠᱟᱱᱟᱭ, ᱵᱩᱡᱷᱟᱹᱣ? ᱱᱩᱭ ᱫᱚ ᱤᱧᱤᱡ ᱠᱟᱱᱟᱭ᱾ ᱟᱸᱡᱚᱢ ᱢᱮ, ᱟᱸᱡᱚᱢ ᱢᱮ ᱵᱮᱴᱟ, ᱟᱸᱡᱚᱢ ᱢᱮ᱾ ᱱᱩᱭ ᱫᱚ ᱢᱤᱫ ᱯᱷᱩᱴᱟᱹᱣ ᱵᱟᱦᱟ ᱠᱟᱱᱟᱭ᱾ ᱱᱩᱭ ᱫᱚ ᱢᱤᱫ ᱯᱷᱩᱴᱟᱹᱣ ᱵᱟᱦᱟ ᱠᱟᱱᱟᱭ᱾ ᱱᱚᱣᱟ ᱵᱟᱦᱟ ᱪᱮᱛᱟᱱ ᱨᱮᱫᱚ ᱡᱟᱦᱟᱸᱭ ᱵᱷᱟᱶᱟᱨ ᱜᱮᱠᱚ ᱟᱵ ᱫᱟᱲᱮᱭᱟᱜᱼᱟ᱾ ᱥᱟᱲ ᱵᱟᱦᱟ ᱨᱮ ᱥᱟᱸᱜᱮ ᱵᱷᱟᱶᱟᱨ᱾ ᱭᱟ, ᱥᱟᱸᱜᱮ ᱵᱷᱟᱶᱟᱨ ᱨᱮᱦᱚᱸ ᱠᱚᱢ ᱵᱷᱟᱶᱟᱨ ᱨᱮᱦᱚᱸ ᱱᱩᱭ ᱥᱟᱞᱟᱜ ᱫᱚ ᱤᱧ ᱫᱚ ᱠᱟᱞᱚᱢ ᱠᱷᱟᱱ ᱜᱮ ᱵᱟᱯᱞᱟ ᱦᱩᱭᱩᱜ ᱛᱤᱧᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱠᱟᱞᱚᱢ? ᱟᱫᱚ ᱪᱮᱫ? ᱪᱤᱞᱤ ᱩᱱᱤ ᱫᱚ ᱯᱨᱟᱭᱵᱷᱮᱴ ᱯᱨᱚᱯᱟᱨᱴᱤ ᱠᱟᱱ ᱛᱟᱢᱟᱭ? ᱭᱟ, ᱯᱨᱟᱭᱵᱷᱮᱴ ᱫᱚ ᱵᱟᱝᱟ, ᱱᱩᱭ ᱫᱚ ᱤᱧᱤᱡ ᱜᱚᱢᱮᱴ ᱤᱭᱟᱹ ᱞᱟᱹᱜᱤᱫ ᱤᱧ ᱜᱚᱢᱮᱴ᱾ ᱟᱪᱪᱷᱟ᱾ ᱠᱟᱞᱚᱢ ᱠᱷᱟᱱ ᱜᱮ ᱤᱧᱤᱧ ᱵᱟᱯᱞᱟᱜᱼᱟ ᱱᱩᱭ ᱥᱟᱞᱟᱜ ᱫᱚ᱾ ᱵᱟᱯᱞᱟᱜ ᱟᱢ? ᱯᱟᱨᱢᱟᱱᱮᱱᱴ ᱱᱩᱭ ᱫᱚ ᱡᱤᱵᱚᱱ ᱥᱟᱨᱟ ᱤᱧᱤᱡ ᱠᱟᱛᱮ ᱛᱟᱦᱮᱱᱟ᱾ ᱟᱢ ᱞᱮᱠᱟ ᱤᱧ ᱦᱚᱧ ᱞᱟᱹᱭᱟ, ᱤᱧ ᱜᱟᱯᱟ ᱠᱷᱟᱱ ᱜᱤᱧ ᱵᱟᱯᱞᱟᱜᱼᱟ, ᱫᱮ ᱤᱢᱟᱹᱧ ᱢᱮ᱾ ᱭᱟ, ᱱᱩᱭ ᱠᱩᱞᱤᱭᱮᱢ, ᱟᱡ ᱱᱤᱡᱮ ᱠᱩᱞᱤᱭᱮᱢ ᱥᱮ ᱟᱢᱮ ᱠᱩᱥᱤᱭᱟᱢᱟ? ᱵᱟᱝᱟ, ᱟᱢᱮᱢ ᱠᱩᱥᱤᱭᱟᱢᱟ? ᱤᱧᱮ ᱠᱩᱥᱤᱭᱟᱹᱧᱟ, ᱚᱱᱟ ᱠᱷᱟᱹᱛᱤᱨ ᱤᱧ ᱥᱩᱨ ᱨᱮ ᱢᱮᱱᱟᱜ ᱟᱠᱟᱫᱮ᱾ ᱚᱱᱠᱟ ᱟᱢ ᱡᱩᱫᱤ ᱠᱩᱥᱤᱭᱟᱢ ᱠᱷᱟᱱ ᱢᱟ ᱟᱢ ᱥᱟᱞᱟᱜ ᱮ ᱛᱟᱦᱮᱸ ᱠᱚᱜᱼᱟ ᱦᱩᱱᱟᱹᱝ᱾ ᱭᱟ, ᱵᱟᱭ ᱠᱩᱥᱤᱭᱟᱹᱧ ᱠᱟᱱ ᱠᱷᱟᱹᱛᱤᱨ ᱛᱚᱧ ᱱᱚᱝᱠᱟ ᱢᱟᱧ ᱠᱩᱫᱟᱹᱣ ᱵᱟᱲᱟᱭ ᱠᱟᱱᱟ᱾ ᱟᱫᱚ ᱪᱮᱫ ᱠᱩᱫᱟᱹᱣ ᱵᱟᱲᱟ ᱞᱮᱠᱷᱟᱱ ᱫᱚ ᱟᱢᱮ ᱠᱩᱥᱤᱭᱟᱢᱟ ᱥᱮ ᱪᱮᱫ ᱮᱢ ᱢᱚᱱᱮ ᱠᱮᱜᱼᱟ? ᱛᱚᱵᱮ ᱤᱧᱟᱹᱜ ᱦᱚᱨ ᱠᱷᱚᱡ ᱵᱟᱢ ᱥᱟᱦᱟᱜᱼᱟ? ᱵᱟᱹᱧ ᱥᱟᱦᱟᱜᱼᱟ᱾ ᱵᱟᱢ ᱥᱟᱦᱟᱜ ᱜᱮᱭᱟ? ᱵᱟᱹᱧ ᱥᱟᱦᱟᱜ ᱜᱮᱭᱟ᱾ ᱥᱟᱞᱟ ᱴᱤᱵᱤ ᱯᱮᱥᱮᱱᱴ ᱠᱟᱱ ᱜᱮᱭᱟ᱾ ᱮ, ᱴᱤᱵᱤ ᱯᱮᱥᱮᱱᱴ ᱟᱞᱚᱢ ᱢᱤᱛᱟᱹᱧᱟ, ᱴᱤᱵᱤ ᱯᱮᱥᱮᱱᱴ ᱟᱞᱚᱢ ᱢᱤᱛᱟᱹᱧᱟ᱾ ᱱᱩᱭ ᱫᱚ ᱤᱧ ᱛᱮᱦᱮᱧᱤᱧ ᱤᱫᱤᱭ ᱜᱮᱭᱟ᱾ ᱚᱠᱟᱛᱮᱢ ᱪᱟᱞᱟᱜ ᱠᱟᱱᱟ? ᱦᱤᱡᱩᱜ᱾ ᱦᱟᱯᱮ, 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 ᱤᱫᱤ ᱠᱷᱟᱱᱮᱢ ᱤᱫᱤᱧᱟ, ᱢᱮᱱᱠᱷᱟᱱ ᱢᱤᱫᱴᱤᱡ ᱠᱟᱛᱷᱟ ᱟᱸᱡᱚᱢ ᱢᱮ᱾ ᱠᱟᱛᱷᱟ? ᱦᱳᱭ, ᱟᱹᱵᱤᱱ ᱛᱟᱯᱟᱢ ᱵᱤᱱ, ᱚᱠᱚᱭ ᱵᱤᱱ ᱫᱟᱲᱮ, ᱤᱧ ᱫᱚ ᱩᱱᱤ ᱜᱤᱧ ᱦᱩᱭᱩᱜᱼᱟ᱾ ᱦᱮᱸ, ᱴᱷᱤᱠ ᱜᱮᱭᱟ, ᱪᱚᱞᱚ ᱵᱚᱱ ᱛᱟᱯᱟᱢᱟ᱾ ᱛᱟᱯᱟᱢ ᱟᱞᱟᱝ᱾ ᱪᱚᱞᱚ ᱞᱟᱝ ᱛᱟᱯᱟᱢ ᱞᱮᱱ ᱜᱮ, ᱪᱚᱞᱚ ᱥᱮ᱾ ᱵᱮᱥ ᱴᱷᱤᱠ ᱩᱭᱦᱟᱹᱨ ᱠᱟᱛᱮ ᱛᱟᱯᱟᱢ ᱢᱮ, ᱱᱚᱰᱮ ᱜᱤᱧ ᱯᱩᱨᱟᱹᱧ ᱪᱤᱨᱟᱹ ᱜᱚᱫ ᱠᱟᱢᱟ᱾ ᱭᱟᱢ ᱪᱤᱨᱟᱹᱧᱟᱢ ᱥᱮ ᱯᱟᱲᱟᱭᱤᱧᱟ, ᱪᱚᱞᱚ ᱢᱟᱲᱟᱝ ᱛᱟᱯᱟᱢ ᱢᱚᱭᱫᱟᱱ ᱛᱮ ᱪᱚᱞᱚ᱾ ᱴᱷᱤᱠ ᱜᱮᱭᱟ, ᱢᱚᱭᱫᱟᱱ ᱫᱚ ᱱᱚᱰᱮ ᱜᱮ ᱢᱚᱭᱫᱟᱱ ᱫᱚ, ᱱᱚᱰᱮ ᱜᱮᱵᱚᱱ ᱛᱟᱯᱟᱢᱟ᱾ ᱱᱚᱰᱮ ᱛᱟᱯᱟᱢ ᱦᱩᱭᱩᱜᱼᱟ᱾ ᱴᱷᱤᱠ ᱜᱮᱭᱟ, ᱛᱟᱯᱟᱢ ᱦᱩᱭᱩᱜᱼᱟ, ᱪᱚᱞᱚ᱾ No, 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 no. ᱛᱟᱯᱟᱢ ᱢᱮ ᱫᱮᱞᱟ᱾ ᱦᱟᱯᱮ, ᱱᱟᱥᱮᱱᱟᱜ ᱦᱟᱯᱮᱧ ᱞᱟᱸᱜᱟ ᱧᱚᱜ ᱠᱟᱱᱟ, ᱦᱟᱯᱮ᱾ ᱞᱟᱸᱜᱟᱭᱮᱱᱟᱢ? ᱦᱳᱭ, ᱞᱟᱸᱜᱟ ᱧᱚᱜ ᱠᱟᱹᱱᱟᱹᱧ᱾ ᱭᱟ, ᱟᱢ ᱢᱟ ᱨᱮᱰᱤ ᱵᱟᱲᱟ ᱛᱮᱜᱮᱢ ᱞᱟᱸᱜᱟᱭᱮᱱᱟ, ᱟᱨ ᱛᱟᱯᱟᱢᱮᱢ ᱛᱤᱨᱮ ᱤᱧ ᱥᱟᱞᱟᱜ? ᱦᱳᱭ, ᱦᱳᱭ, ᱛᱟᱯᱟᱢ ᱦᱩᱭᱩᱜᱼᱟ, ᱛᱟᱯᱟᱢ ᱦᱩᱭᱩᱜᱼᱟ᱾ ᱫᱮᱞᱟ, ᱵᱮᱨᱮᱫ ᱢᱮ, ᱫᱮᱞᱟ᱾ ᱛᱟᱯᱟᱢ ᱦᱩᱭᱩᱜᱼᱟ᱾ ᱦᱤᱡᱩᱜ ᱢᱮ, ᱫᱮᱞᱟ᱾ No, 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 no. ᱥᱟᱞᱟ ᱯᱟᱜᱽᱞᱟ ᱵᱷᱟᱶᱟᱨ ᱤᱡ ᱩᱨᱩ ᱴᱤᱵᱤ ᱯᱮᱥᱮᱱᱴ ᱞᱟᱹᱭ ᱠᱮᱜᱼᱟᱭ ᱪᱮᱫ ᱥᱮ ᱥᱟᱲ ᱵᱟᱦᱟ ᱨᱮ ᱥᱟᱸᱜᱮ ᱵᱷᱟᱶᱟᱨ᱾